ᱦᱚᱦᱚᱭ ᱯᱮ, ᱦᱚᱦᱚᱭ ᱯᱮ᱾ ᱦᱚᱦᱚᱭ ᱯᱮ, ᱦᱚᱦᱚᱭ ᱯᱮ᱾ ᱡᱤᱛᱩ ᱫᱚ ᱚᱠᱟᱭᱮᱱᱟ? ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱯᱚᱪᱷᱤᱢ ᱵᱟᱝᱞᱟ ᱵᱤᱫᱷᱟᱱ ᱥᱚᱵᱷᱟ ᱨᱮᱭᱟᱜ ᱡᱟᱹᱯᱩᱫ ᱫᱩᱯᱲᱩᱵ ᱨᱮ ᱥᱟᱹᱨᱤ ᱫᱷᱚᱨᱚᱢ ᱠᱳᱰ ᱵᱤᱞ ᱯᱟᱥ ᱠᱟᱛᱮ ᱠᱮᱱᱫᱨᱚ ᱛᱮ ᱠᱳᱞᱚᱜ ᱢᱟ, ᱱᱚᱣᱟ ᱫᱟᱹᱵᱤ ᱫᱚᱦᱚ ᱠᱟᱛᱮ ᱮᱥᱮᱠᱟ ᱢᱮᱱᱫᱚ Adivasi Socio Educational and Cultural Association ᱨᱮᱭᱟᱜ ᱯᱚᱪᱷᱤᱢ ᱵᱟᱝᱞᱟ ᱪᱟᱸᱜᱟ ᱠᱳᱞᱠᱟᱛᱟ ᱨᱟᱱᱤ ᱨᱟᱥᱢᱚᱱᱤ ᱨᱳᱰ ᱨᱮ 21 ᱥᱮᱯᱴᱮᱢᱵᱚᱨ ᱢᱤᱫ ᱢᱟᱨᱟᱝ ᱦᱩᱞᱥᱟᱹᱭ ᱡᱟᱢᱮᱞᱟᱭ ᱠᱚ ᱦᱩᱭ ᱦᱚᱪᱚ ᱠᱮᱫᱟ᱾ ᱢᱩᱠᱷᱭᱟᱹ ᱢᱚᱱᱛᱨᱤ ᱟᱨ ᱨᱟᱡᱽᱡᱚᱯᱟᱞ ᱴᱷᱮᱱ ᱱᱚᱣᱟ ᱞᱟᱹᱭᱛᱮ ᱢᱮᱢᱳᱨᱟᱱᱰᱟᱢ ᱠᱚ ᱪᱟᱞ ᱟᱠᱟᱫᱟ ᱢᱮᱱᱛᱮ ᱵᱟᱰᱟᱭᱚᱜ ᱠᱟᱱᱟ᱾ ᱫᱮᱞᱟ ᱮᱱᱠᱷᱟᱱ ᱪᱟᱞᱟᱜ ᱚᱠᱛᱚ ᱟᱨ ᱠᱳᱞᱠᱟᱛᱟ ᱨᱟᱡᱽᱱᱟᱜᱟᱨ ᱨᱮᱭᱟᱜ ᱱᱟᱜᱟᱢᱟᱱᱟᱜ ᱦᱩᱞᱥᱟᱹᱭ ᱪᱤᱛᱟᱹᱨ ᱵᱚᱱ ᱧᱮᱞᱟ ᱢᱟᱹᱱ ᱢᱚᱱᱰᱚᱞ ᱥᱚᱨᱮᱱᱟᱜ ᱠᱮᱢᱮᱨᱟ ᱛᱟᱞᱟᱛᱮ᱾ ᱫᱤᱥᱚᱢ ᱦᱚᱲ ᱠᱚ ᱛᱮᱦᱮᱧ ᱱᱚᱰᱮ ᱞᱮ ᱦᱚᱦᱚ ᱠᱟᱣᱟᱫ ᱯᱮᱭᱟ᱾ ᱟᱨ ᱦᱚᱦᱚ ᱦᱩᱭ ᱠᱟᱱᱟ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱥᱚᱦᱮᱫ ᱜᱟᱶᱛᱟ ᱠᱚ᱾ ᱱᱚᱣᱟ ᱫᱟᱜ ᱡᱟᱹᱯᱩᱫ ᱨᱮ ᱥᱟᱱᱟᱢ ᱡᱮᱞᱟ ᱠᱷᱚᱱ ᱦᱮᱡ ᱥᱮᱴᱮᱨ ᱟᱠᱟᱱᱟ ᱯᱮ᱾ ᱛᱮᱦᱮᱧ ᱱᱚᱣᱟ ᱠᱳᱞᱠᱟᱛᱟ ᱱᱟᱜᱟᱨ ᱨᱮ ᱡᱟᱦᱟᱸ ᱡᱷᱟᱢᱮᱞᱟᱭ ᱵᱚᱱ ᱫᱚᱦᱚ ᱠᱟᱜᱼᱟ, ᱚᱱᱟ ᱠᱷᱟᱹᱛᱤᱨ ᱛᱮ ᱢᱩᱬᱩᱫ ᱚᱯᱷᱤᱥ ᱯᱟᱦᱴᱟ ᱥᱮᱫ ᱠᱷᱚᱱ ᱥᱟᱱᱟᱢ ᱦᱚᱲ ᱜᱮ ᱟᱹᱰᱤ ᱥᱟᱨᱦᱟᱣ ᱤᱧ ᱮᱢᱟ ᱯᱮ ᱠᱟᱱᱟ᱾ ᱱᱚᱰᱮ ᱟᱨᱚ ᱥᱟᱨᱦᱟᱣ ᱤᱧ ᱮᱢᱟ ᱠᱚᱣᱟ ᱥᱟᱹᱨᱤ ᱫᱷᱚᱨᱚᱢ ᱠᱳᱰ ᱠᱚᱢᱤᱴᱤ ᱥᱚᱦᱮᱫ ᱜᱟᱶᱛᱟ ᱠᱚ ᱡᱟᱦᱟᱸᱭ ᱜᱚᱢᱠᱮ ᱠᱚᱠᱚ ᱥᱮᱴᱮᱨ ᱟᱠᱟᱱ ᱛᱟᱵᱚᱱᱟ, ᱢᱟᱹᱱ ᱢᱟᱹᱪᱤ ᱠᱚᱨᱮ ᱠᱚ ᱫᱩᱲᱩᱵ ᱟᱠᱟᱱᱟ, ᱚᱱᱟ ᱥᱟᱶᱛᱮ ᱢᱩᱬᱩᱫ ᱚᱯᱷᱤᱥ ᱨᱮᱱ ᱜᱚᱢᱠᱮ ᱠᱚ, ᱪᱟᱸᱜᱟ ᱚᱯᱷᱤᱥ ᱨᱮᱱ ᱜᱚᱢᱠᱮ ᱠᱚ, ᱥᱟᱱᱟᱢ ᱠᱚᱜᱮ ᱛᱮᱦᱮᱧᱟᱜ ᱱᱚᱣᱟ ᱡᱩᱢᱮᱞᱟᱭ ᱟᱠᱷᱲᱟ ᱯᱟᱦᱴᱟ ᱥᱮᱫ ᱠᱷᱚᱱ ᱟᱹᱰᱤ ᱥᱟᱨᱦᱟᱣ ᱤᱧ ᱮᱢᱟ ᱯᱮ ᱠᱟᱱ ᱛᱟᱵᱚᱱᱟ᱾ ᱟᱨ ᱠᱚ ᱥᱮᱴᱮᱨ ᱟᱠᱟᱱᱟ ᱡᱷᱟᱲᱠᱷᱚᱸᱰ ᱥᱮᱫ ᱠᱷᱚᱱ ᱦᱚᱸ ᱟᱵᱚᱨᱮᱱ ᱡᱩᱢᱮᱞᱟᱭ ᱨᱮ ᱟᱨ ᱵᱤᱦᱟᱨ ᱯᱚᱱᱚᱛ ᱯᱟᱦᱴᱟ ᱥᱮᱫ ᱠᱷᱚᱱ ᱢᱟᱭᱛᱷᱚᱱ ᱥᱮᱫ ᱦᱚᱸ ᱠᱚ ᱥᱮᱴᱮᱨ ᱟᱠᱟᱱᱟ, ᱵᱤᱦᱟᱨ ᱨᱟᱭᱜᱚᱸᱡᱽ ᱥᱮᱫ ᱠᱷᱚᱱᱟᱜ ᱦᱚᱸᱠᱚ ᱥᱮᱴᱮᱨ ᱟᱠᱟᱱᱟ ᱟᱨ ᱱᱮᱯᱟᱞ ᱫᱤᱥᱚᱢ, ᱵᱷᱟᱨᱚᱛ ᱵᱟᱦᱨᱮ, ᱚᱸᱰᱮ ᱠᱷᱚᱱ ᱦᱚᱸ ᱜᱚᱢᱠᱮ ᱠᱚ ᱢᱤᱫ ᱵᱟᱨ ᱠᱚ ᱥᱮᱴᱮᱨ ᱟᱠᱟᱱᱟ᱾ ᱛᱮᱦᱮᱧᱟᱜ ᱱᱚᱣᱟ ᱡᱩᱢᱮᱞᱟᱭ ᱨᱮᱱᱟᱜ ᱠᱟᱛᱷᱟ ᱟᱸᱡᱚᱢ ᱠᱟᱛᱮ, ᱛᱮᱦᱮᱧᱟᱜ ᱱᱚᱣᱟ ᱥᱟᱹᱨᱤ ᱫᱷᱚᱨᱚᱢ ᱨᱮᱱᱟᱜ ᱞᱟᱹᱲᱦᱟᱹᱭ ᱟᱸᱡᱚᱢ ᱠᱟᱛᱮ ᱜᱮ ᱩᱱᱠᱩ ᱦᱚᱸᱠᱚ ᱦᱮᱡ ᱥᱮᱴᱮᱨ ᱟᱠᱟᱱᱟ᱾ ᱩᱱᱠᱩ ᱦᱚᱸ ᱛᱮᱦᱮᱧᱟᱜ ᱱᱚᱣᱟ ᱯᱚᱪᱷᱤᱢ ᱵᱟᱝᱞᱟ ᱯᱚᱱᱚᱛ ᱥᱮᱢᱞᱮᱫ ᱯᱟᱦᱴᱟ ᱥᱮᱫ ᱠᱷᱚᱱ ᱛᱮᱦᱮᱧᱟᱜ ᱱᱚᱣᱟ ᱡᱩᱢᱮᱞᱟᱭ ᱟᱠᱷᱲᱟ ᱯᱟᱦᱴᱟ ᱥᱮᱫ ᱠᱷᱚᱱ ᱥᱟᱭ ᱥᱟᱭ ᱥᱟᱨᱦᱟᱣ ᱮᱢ ᱠᱟᱛᱮ ᱜᱮ ᱛᱷᱩᱛᱤ ᱠᱟᱹᱴᱤᱡ ᱤᱧ ᱮᱦᱚᱵᱮᱫ ᱛᱟᱵᱚᱱᱟ᱾ ᱟᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱱᱚᱣᱟ ᱜᱩᱨᱩ ᱜᱚᱢᱠᱮᱭᱟᱜ ᱛᱮᱭᱟᱨ ᱢᱤᱫᱴᱟᱝ ᱜᱟᱶᱛᱟ ᱥᱮ ᱥᱚᱝᱜᱚᱴᱷᱚᱱ ᱠᱟᱱᱟ, ᱡᱟᱦᱟᱸ ᱫᱚ ᱟᱵᱚ ᱯᱚᱪᱷᱤᱢ ᱵᱟᱝᱞᱟ ᱨᱮᱫᱚ 1967 ᱥᱟᱞ ᱠᱷᱚᱱ ᱢᱤᱫ ᱞᱮᱛᱟᱲᱮ ᱠᱟᱹᱢᱤᱭᱮᱫᱟ᱾ ᱛᱮᱦᱮᱧ ᱱᱩᱭᱟᱜ ᱱᱟᱜᱟᱢ ᱞᱮᱠᱟ ᱛᱮᱫᱚ 55 ᱥᱮᱨᱢᱟᱭ ᱠᱟᱹᱢᱤᱭᱮᱫᱟ᱾ ᱱᱚᱣᱟ 55 ᱥᱮᱨᱢᱟ ᱨᱮ ᱜᱩᱨᱩ ᱜᱚᱢᱠᱮᱭᱟᱜ ᱡᱟᱦᱟᱸ ᱥᱟᱹᱨᱭᱟᱹᱲ, ᱜᱩᱨᱩ ᱜᱚᱢᱠᱮᱭᱟᱜ ᱡᱟᱦᱟᱸ ᱟᱫᱚᱨᱥᱚ, ᱱᱚᱣᱟ ᱫᱤᱥᱟᱹ ᱠᱟᱛᱮ ᱛᱮᱦᱮᱧ ᱠᱟᱹᱢᱤ ᱠᱟᱛᱮ ᱯᱳᱭᱞᱳ ᱡᱟᱦᱟᱸ ᱟᱹᱭᱫᱟᱹᱨᱤ ᱧᱟᱢ ᱟᱠᱟᱫᱟ ᱥᱮ ᱞᱮᱵᱮᱫ ᱚᱰᱚᱠ ᱠᱟᱜ ᱵᱚᱱᱟᱭ, ᱚᱱᱟ ᱫᱚ ᱦᱩᱭᱩᱜ ᱠᱟᱱᱟ ᱠᱳᱞᱠᱟᱛᱟ ᱟᱠᱟᱥᱵᱟᱱᱤ ᱥᱮ ᱜᱤᱛᱟᱧᱡᱚᱞᱤ ᱠᱷᱚᱱ ᱡᱟᱦᱟᱸ ᱛᱟᱨᱟ ᱜᱷᱚᱱᱴᱟ ᱨᱮᱭᱟᱜ ᱥᱟᱱᱛᱟᱲᱤ ᱟᱠᱷᱲᱟ ᱩᱪᱷᱟᱹᱱ ᱠᱟᱱ ᱫᱚ, ᱱᱚᱣᱟ ᱨᱮᱱᱟᱜ ᱟᱹᱭᱫᱟᱹᱨ᱾ ᱤᱱᱟᱹ ᱛᱟᱭᱚᱢ ᱵᱚᱱ ᱧᱟᱢ ᱟᱠᱟᱫᱟ 1979 ᱥᱟᱞ ᱨᱮ ᱥᱟᱱᱛᱟᱲᱤ ᱯᱟᱹᱨᱥᱤ ᱨᱮᱭᱟᱜ ᱪᱤᱠᱤ, ᱚᱞ ᱪᱤᱠᱤ ᱫᱚ ᱥᱟᱱᱛᱟᱲᱤ ᱯᱟᱹᱨᱥᱤ ᱨᱮᱭᱟᱜ ᱪᱤᱠᱤ ᱠᱟᱱᱟ ᱢᱮᱱᱛᱮ ᱯᱚᱪᱷᱤᱢ ᱵᱟᱝᱞᱟ ᱥᱚᱨᱠᱟᱨ ᱮ ᱵᱟᱛᱟᱣ ᱦᱚᱪᱚ ᱟᱠᱟᱫᱮᱭᱟ᱾ ᱤᱱᱟᱹ ᱛᱟᱭᱚᱢ ᱥᱤᱞᱮᱵᱟᱥ ᱠᱚᱢᱤᱴᱤ ᱵᱮᱱᱟᱣ ᱦᱚᱪᱚ ᱟᱠᱟᱫᱟ᱾ ᱤᱱᱟᱹ ᱛᱟᱭᱚᱢ 1997 ᱥᱟᱞ ᱨᱮ ᱫᱩᱨᱚᱫᱚᱨᱥᱚᱱ ᱨᱮ ᱥᱟᱱᱛᱟᱲᱤ ᱟᱠᱷᱲᱟ ᱩᱪᱷᱟᱹᱱ᱾ ᱤᱱᱟᱹ ᱛᱟᱭᱚᱢ ᱟᱹᱰᱤ ᱞᱟᱲᱟᱣ ᱞᱟᱹᱲᱦᱟᱹᱭ ᱛᱟᱞᱟᱛᱮ ᱥᱮᱢᱞᱮᱫᱟᱜ ᱟᱹᱭᱩᱨ ᱛᱮ ᱱᱚᱰᱮᱱᱤᱡ ᱥᱚᱨᱠᱟᱨ ᱥᱚᱨᱵᱚᱫᱚᱞᱤᱭᱚ ᱯᱨᱚᱥᱛᱟᱵ ᱯᱟᱥ ᱦᱚᱪᱚ ᱠᱟᱛᱮ ᱫᱤᱞᱞᱤ ᱫᱷᱟᱹᱨᱤᱡ ᱱᱚᱰᱮᱱᱟᱜ ᱥᱚᱨᱵᱚᱫᱚᱞᱤᱭᱚ ᱯᱨᱚᱥᱛᱟᱵ ᱥᱮᱴᱮᱨ ᱦᱚᱪᱚ ᱠᱟᱛᱮ 2003 ᱥᱟᱞ ᱨᱮ 22 ᱰᱤᱥᱮᱢᱵᱚᱨ ᱦᱤᱞᱳᱜ ᱥᱟᱱᱛᱟᱲᱤ ᱯᱟᱹᱨᱥᱤ ᱫᱚ ᱵᱷᱟᱨᱚᱛ ᱨᱮᱭᱟᱜ ᱥᱚᱝᱵᱤᱫᱷᱟᱱ ᱨᱮ ᱥᱮᱞᱮᱫ ᱦᱚᱪᱚ ᱠᱟᱛᱮ ᱱᱚᱣᱟ ᱫᱤᱥᱚᱢ ᱛᱟᱞᱟᱨᱮ ᱢᱤᱫᱴᱟᱝ ᱡᱟᱹᱛᱤᱭᱟᱹᱨᱤ ᱯᱟᱹᱨᱥᱤ ᱞᱮᱠᱟᱛᱮ ᱵᱚᱱ ᱧᱟᱢ ᱦᱚᱪᱚ ᱟᱠᱟᱫᱟ᱾ ᱠᱷᱟᱹᱞᱤ ᱤᱱᱟᱹ ᱥᱩᱢᱩᱝ ᱫᱚ ᱵᱟᱝᱟ, ᱤᱱᱟᱹ ᱛᱟᱭᱚᱢ 2003 ᱥᱟᱞ ᱠᱷᱚᱱ ᱜᱮ ᱚᱱᱟ ᱵᱷᱟᱨᱚᱛ ᱫᱤᱥᱚᱢ ᱪᱮᱫᱟᱜ ᱫᱷᱟᱹᱨᱛᱤ ᱡᱟᱠᱟᱛ ᱨᱮ ᱯᱳᱭᱞᱳ ᱩᱛᱟᱹᱨ ᱥᱚᱨᱠᱟᱨᱤ ᱞᱮᱠᱟᱛᱮ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱮ ᱮᱦᱚᱵ ᱦᱚᱪᱚ ᱠᱮᱫᱟ᱾ ᱚᱱᱟ ᱫᱚ ᱦᱩᱭᱩᱜ ᱠᱟᱱᱟ ᱵᱟᱸᱠᱩᱲᱟ ᱡᱮᱞᱟ ᱨᱮᱱᱟᱜ ᱯᱚᱱᱭᱟ ᱦᱟᱭ ᱥᱠᱩᱞ, ᱨᱟᱱᱤᱵᱟᱸᱫᱷ ᱦᱟᱭ ᱥᱠᱩᱞ, ᱡᱷᱤᱞᱤᱢᱤᱞᱤ ᱦᱟᱭ ᱥᱠᱩᱞ, ᱯᱷᱩᱞᱠᱩᱥᱢᱟ ᱦᱟᱭ ᱥᱠᱩᱞ ᱟᱨ ᱢᱚᱫᱷᱩᱵᱚᱱ ᱜᱳᱭᱮᱱᱠᱟ ᱦᱟᱭ ᱥᱠᱩᱞ᱾ ᱤᱱᱟᱹ ᱛᱟᱭᱚᱢ 2005 ᱥᱟᱞ ᱨᱮ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮᱱᱟᱜ ᱯᱚᱱᱭᱟ ᱠᱚᱞᱮᱡᱽ, ᱵᱚᱨᱫᱷᱚᱢᱟᱱ ᱤᱭᱩᱱᱤᱵᱷᱟᱨᱥᱤᱴᱤ ᱨᱮᱱᱟᱜ ᱯᱚᱱᱭᱟ ᱠᱚᱞᱮᱡᱽ ᱨᱮ ᱥᱟᱱᱛᱟᱲᱤ ᱯᱟᱥ ᱠᱳᱨᱥ ᱞᱮᱠᱟᱛᱮ ᱥᱟᱱᱛᱟᱲᱤ ᱯᱟᱹᱨᱥᱤ ᱛᱮ ᱥᱟᱱᱛᱟᱲᱤ ᱞᱮᱝᱜᱩᱭᱮᱡᱽ ᱞᱮᱠᱟᱛᱮ ᱯᱟᱲᱦᱟᱣ ᱮᱦᱚᱵ ᱦᱚᱪᱚ ᱠᱮᱫᱟ᱾ ᱤᱱᱟᱹ ᱛᱟᱭᱚᱢ 2008 ᱥᱟᱞ ᱨᱮ ᱢᱟ ᱮᱱᱠᱷᱟᱱ ᱛᱮᱦᱮᱧ ᱫᱚ ᱱᱚᱝᱠᱟ ᱜᱮ, ᱥᱟᱱᱟᱢ ᱠᱚᱜᱮ ᱱᱟᱯᱟᱭ ᱵᱚᱱ ᱛᱟᱦᱮᱱ ᱢᱟ᱾ ᱡᱟᱣᱜᱮ ᱥᱟᱹᱨᱤ ᱱᱤᱭᱩᱡᱽ ᱵᱚᱱ ᱧᱮᱞ ᱤᱫᱤ ᱢᱟ᱾ ᱡᱚᱦᱟᱨ᱾ ᱟᱯᱮ ᱫᱚ ᱱᱚᱣᱟ ᱯᱮ ᱢᱚᱦᱰᱟ ᱠᱟᱱ ᱛᱟᱵᱚᱱᱟ? ᱦᱮᱸ, ᱱᱚᱜᱼᱚᱭ ᱞᱮ ᱢᱚᱦᱰᱟ ᱟᱠᱟᱱᱟ, ᱠᱳᱞᱠᱟᱛᱟ ᱪᱟᱞᱟᱜ ᱠᱟᱱᱟᱞᱮ, ᱦᱚᱨ ᱨᱮ ᱢᱮᱱᱟᱜ ᱞᱮᱭᱟ᱾ ᱟᱨ ᱛᱤᱱᱟᱹᱜ ᱜᱟᱱ ᱠᱚ ᱪᱟᱞᱟᱜ ᱠᱟᱱ ᱛᱟᱵᱚᱱᱟ, ᱪᱮᱫ ᱞᱮᱠᱟ? ᱟᱫᱚ ᱥᱟᱹᱨᱤ ᱠᱟᱛᱷᱟ ᱞᱟᱹᱭᱛᱮ ᱪᱮᱫ, ᱱᱚᱣᱟ ᱡᱷᱟᱲᱜᱨᱟᱢ ᱯᱟᱦᱴᱟ ᱥᱮᱫ ᱠᱷᱚᱱ ᱫᱚ ᱦᱚᱞᱟ ᱠᱷᱟᱱ ᱱᱩᱠᱩ ᱠᱩᱲᱢᱤ ᱥᱚᱢᱟᱡᱽ ᱠᱷᱮᱢᱟᱥᱩᱨᱤ ᱨᱮ ᱨᱮᱞ ᱟᱨ ᱥᱚᱲᱚᱠ ᱠᱚ ᱡᱟᱸᱜᱮ ᱟᱠᱟᱫ ᱠᱷᱟᱹᱛᱤᱨ ᱛᱮ ᱛᱮᱦᱮᱧ ᱡᱟᱦᱟᱸᱭ ᱠᱚ ᱪᱟᱞᱟᱜ ᱠᱟᱱ ᱛᱟᱦᱮᱸᱫ, ᱟᱹᱰᱤᱜᱟᱱ ᱠᱚ ᱚᱰᱚᱠ ᱦᱮᱡ ᱞᱮᱱ ᱜᱮᱭᱟ, ᱢᱮᱱᱠᱷᱟᱱ ᱡᱷᱟᱲᱜᱨᱟᱢ ᱠᱷᱚᱱᱟᱜ ᱟᱹᱰᱤᱜᱟᱱ ᱜᱮ ᱟᱫᱚ ᱵᱟᱠᱚ ᱦᱮᱡ ᱫᱟᱲᱮᱭᱟᱫᱟ᱾ ᱴᱨᱮᱱ ᱵᱚᱱᱫᱚ ᱜᱮᱭᱟ, ᱵᱟᱥ ᱦᱚᱸ ᱴᱷᱤᱠ ᱢᱚᱛᱚ ᱵᱟᱠᱚ ᱯᱟᱨᱚᱢ ᱦᱚᱪᱚᱜ ᱠᱟᱱᱟ ᱱᱚᱣᱟ ᱦᱚᱨ ᱛᱮᱫᱚ, ᱡᱟᱦᱟᱸ ᱠᱷᱟᱹᱛᱤᱨ ᱛᱮᱦᱮᱧ ᱫᱚ ᱵᱟᱠᱚ ᱦᱮᱡ ᱫᱟᱲᱮᱭᱟᱫᱟ᱾ ᱱᱚᱣᱟ ᱢᱟᱨᱛᱤ ᱞᱮᱠᱟᱛᱮ ᱟᱞᱮ ᱜᱟᱹᱰᱤ ᱛᱮᱞᱮ ᱪᱟᱞᱟᱜ ᱠᱟᱱᱟ, ᱚᱱᱟᱜᱮ᱾ ᱵᱟᱠᱷᱟᱱ ᱟᱹᱰᱤᱜᱟᱱ ᱦᱚᱲ ᱜᱮᱠᱚ ᱚᱰᱚᱠ ᱦᱮᱡ ᱞᱮᱱ ᱜᱮᱭᱟ᱾ ᱥᱮᱛᱟᱜ ᱫᱷᱟᱹᱨᱤᱡ ᱯᱷᱳᱱ ᱛᱮ ᱠᱷᱚᱵᱚᱨ ᱠᱚ ᱦᱟᱛᱟᱣ ᱜᱮ, ᱮᱱᱠᱷᱟᱱ ᱞᱟᱹᱭ ᱦᱩᱭᱱᱟ ᱡᱮ ᱵᱟᱯᱮ ᱫᱟᱲᱮᱭᱟᱜ ᱜᱮᱭᱟ ᱦᱤᱡᱩᱜ ᱪᱚ, ᱟᱞᱚᱯᱮ ᱦᱤᱡᱩᱜ ᱛᱟᱵᱚᱱᱟ ᱟᱫᱚ᱾ ᱱᱩᱠᱩ ᱦᱚᱲ ᱫᱤᱥᱟᱹ ᱠᱟᱛᱮ ᱟᱢ ᱤᱧ ᱥᱮᱫ ᱠᱷᱚᱱ ᱪᱮᱫ ᱮᱢ ᱞᱟᱹᱭ ᱛᱟᱵᱚᱱᱟ? ᱟᱫᱚ ᱱᱚᱜᱼᱚᱭ ᱛᱮᱦᱮᱧ ᱡᱟᱦᱟᱸ ᱞᱮᱠᱟ ᱦᱩᱭᱩᱜ ᱠᱟᱱ ᱫᱚ, ᱱᱚᱣᱟ ᱢᱟ ᱥᱮᱢᱞᱮᱫ ᱠᱷᱚᱱ ᱦᱚᱦᱚ ᱟᱠᱟᱱᱟ᱾ ᱥᱮᱢᱞᱮᱫ ᱫᱚ ᱡᱟᱣ ᱥᱮᱨᱢᱟ ᱡᱮᱢᱚᱱᱮ ᱠᱟᱹᱢᱤ ᱟᱹᱜᱩ ᱠᱟᱫᱟ, ᱱᱤᱛ ᱦᱚᱸᱭ ᱠᱟᱹᱢᱤᱭᱮᱫ ᱜᱮᱭᱟ᱾ ᱟᱫᱚ ᱛᱮᱦᱮᱧ ᱡᱟᱦᱟᱸ ᱱᱚᱜᱼᱚᱭ ᱜᱷᱮᱨᱟᱣ ᱨᱮ ᱯᱟᱲᱟᱣ ᱦᱩᱭᱮᱱ ᱫᱚ, ᱱᱚᱣᱟ ᱫᱚ ᱯᱟᱞᱮᱫ ᱡᱟᱦᱟᱸ ᱱᱩᱠᱩ ᱫᱚ ᱟᱵᱚ ᱜᱮ ᱵᱟᱝ ᱫᱚ ᱫᱤᱥᱟᱹ ᱠᱟᱛᱮ ᱱᱚᱝᱠᱟ ᱠᱚ ᱟᱠᱚᱴ ᱠᱮᱫᱟ ᱥᱮ ᱪᱮᱫ ᱞᱮᱠᱟ, ᱟᱠᱚᱣᱟᱜ ᱡᱟᱦᱟᱸ ᱫᱟᱹᱵᱤ ᱠᱟᱱ ᱛᱟᱠᱚᱣᱟ, ᱫᱟᱹᱵᱤ ᱫᱚ ᱪᱮᱫ ᱠᱟᱱ ᱛᱟᱠᱚᱣᱟ ᱵᱟᱹᱧ ᱵᱟᱰᱟᱭᱟ ᱴᱷᱤᱠ ᱫᱚ᱾ ᱛᱚᱵᱮ ᱱᱚᱜᱼᱚ ᱱᱚᱣᱟ ᱯᱟᱞᱮ ᱟᱵᱚ ᱜᱮ ᱱᱚᱣᱟ ᱫᱚᱠᱚ ᱮᱥᱮᱫ ᱠᱮᱫ ᱵᱚᱱᱟ ᱦᱟᱸᱜ᱾ ᱟᱹᱫᱤᱵᱟᱹᱥᱤ ᱠᱚᱣᱟᱜ ᱨᱮᱸᱜᱮᱡ ᱨᱟᱵᱟᱝ ᱠᱷᱚᱱ ᱦᱩᱞᱥᱟᱹᱭ ᱟᱸᱫᱳᱲ ᱨᱮᱭᱟᱜ ᱪᱤᱛᱟᱹᱨ ᱚᱠᱚᱭ ᱠᱚ ᱥᱟᱵ ᱨᱟᱠᱟᱵ ᱮᱫᱟ? ᱡᱟᱜᱮ ᱢᱤᱫ ᱵᱟᱨ ᱥᱮᱴᱮᱞᱟᱭᱤᱴ ᱪᱮᱱᱮᱞ ᱟᱨ ᱥᱟᱱᱟᱢ ᱤᱭᱩᱴᱤᱭᱩᱵ, ᱯᱷᱮᱥᱵᱩᱠ, ᱣᱮᱵᱥᱟᱭᱤᱴ ᱛᱟᱞᱟᱛᱮ ᱠᱤᱪᱷᱩ ᱥᱟᱱᱛᱟᱲ ᱱᱤᱭᱩᱡᱽ ᱯᱳᱨᱴᱟᱞ ᱟᱨ ᱛᱷᱚᱲᱟ ᱯᱨᱤᱱᱴᱮᱰ ᱱᱤᱭᱩᱡᱽ ᱯᱮᱯᱟᱨ᱾ ᱩᱱᱠᱩ ᱜᱮ ᱯᱟᱥᱱᱟᱣ ᱛᱟᱞᱟᱛᱮ ᱫᱤᱥᱚᱢ ᱦᱚᱲ ᱥᱟᱶᱛᱮ ᱥᱚᱨᱠᱟᱨ ᱟᱢᱞᱟ ᱠᱚᱣᱟᱜ ᱰᱨᱚᱭᱤᱝ ᱨᱩᱢ ᱦᱟᱹᱵᱤᱡ ᱠᱚ ᱥᱮᱴᱮᱨ ᱦᱚᱪᱚᱭᱮᱫᱟ ᱥᱟᱱᱛᱟᱲᱟᱜ ᱱᱤᱭᱩᱡᱽ᱾ ᱢᱮᱱᱠᱷᱟᱱ ᱱᱩᱱᱟᱹᱜ ᱟᱸᱫᱳᱲ, ᱯᱨᱮᱥ ᱠᱚᱱᱯᱷᱟᱨᱮᱱᱥ ᱠᱚ ᱦᱩᱭᱩᱜ ᱠᱟᱱᱟ, ᱛᱤᱱᱟᱹᱜ ᱜᱟᱱ ᱯᱳᱭᱞᱳ ᱛᱷᱚᱠ ᱨᱮᱭᱟᱜ ᱦᱤᱱᱫᱤ, ᱵᱟᱝᱞᱟ, ᱩᱲᱤᱭᱟ, ᱤᱝᱞᱤᱥ ᱪᱮᱱᱮᱞ, ᱱᱤᱭᱩᱡᱽ ᱯᱮᱯᱟᱨ ᱠᱚᱨᱮ ᱥᱟᱱᱛᱟᱲᱟᱜ ᱟᱸᱫᱳᱲ ᱠᱷᱚᱡᱽ ᱨᱮᱭᱟᱜ ᱠᱟᱛᱷᱟ ᱨᱟᱠᱟᱵᱚᱜ ᱠᱟᱱᱟ? ᱡᱟ ᱩᱰᱟᱹᱝ ᱠᱚ ᱠᱩᱨᱩᱢᱩᱴᱩᱭᱮᱫᱟ ᱱᱩᱠᱩ ᱥᱟᱱᱛᱟᱲ ᱨᱤᱯᱳᱨᱴᱟᱨ ᱜᱮᱛᱚ᱾ ᱟᱢᱟᱜ ᱡᱟᱢᱮᱞᱟᱭ ᱨᱮᱭᱟᱜ ᱦᱚᱲ ᱧᱮᱞᱛᱮ ᱜᱚᱨᱚᱵ ᱠᱟᱛᱮ ᱥᱟᱱᱛᱟᱲ ᱨᱤᱯᱳᱨᱴᱟᱨ ᱠᱚ ᱡᱩᱫᱤᱢ ᱚᱱᱦᱮᱞᱟᱭᱮᱫ ᱠᱚᱣᱟ, ᱛᱟᱦᱞᱮ ᱠᱷᱟᱱ ᱵᱩᱡᱽ ᱢᱮ ᱟᱢ ᱫᱚ ᱟᱸᱫᱳᱲ ᱨᱮᱭᱟᱜ ᱚᱠᱟ ᱠᱩᱱ ᱪᱚᱝ ᱵᱟᱢ ᱯᱷᱟᱨᱪᱟ ᱯᱷᱟᱨᱪᱤ ᱫᱟᱲᱮᱭᱟᱜ ᱠᱟᱱᱟ᱾ ᱦᱟᱦᱟᱲᱟᱜ ᱢᱤᱫ ᱜᱷᱚᱴᱚᱱ ᱜᱷᱚᱴᱟᱣ ᱮᱱᱟ᱾ ᱯᱟᱹᱨᱥᱤ ᱡᱤᱛᱠᱟᱹᱨᱤᱭᱟᱹ ᱡᱮᱣᱮᱫ ᱵᱚᱸᱜᱟ ᱧᱩᱛᱩᱢ ᱛᱮ ᱡᱟᱦᱟᱸᱭ ᱠᱚ ᱢᱟᱱᱟᱣᱮᱭᱟ ᱟᱡ ᱨᱮᱱ ᱯᱷᱚᱞᱳᱣᱟᱨᱥ ᱠᱚ, ᱛᱮᱦᱮᱧ ᱩᱱᱤ ᱢᱟᱱᱚᱛᱟᱱ ᱥᱟᱞᱠᱷᱟᱱ ᱢᱩᱨᱢᱩ ᱩᱲᱤᱥᱥᱟ ᱨᱮᱱ ᱢᱤᱫ ᱥᱟᱱᱛᱟᱲ ᱨᱤᱯᱳᱨᱴᱟᱨ ᱡᱚᱜᱚᱫᱤᱥ ᱢᱩᱨᱢᱩ ᱥᱟᱶ ᱵᱟᱝ ᱠᱩᱥᱤᱭᱟᱱ ᱵᱮᱣᱦᱟᱨ ᱟᱠᱟᱫᱟᱭ ᱢᱮᱱᱛᱮ ᱩᱱᱤ ᱨᱤᱯᱳᱨᱴᱟᱨ ᱜᱚᱢᱠᱮᱭ ᱥᱚᱫᱚᱨ ᱟᱠᱟᱫᱟ᱾ ᱱᱚᱣᱟ ᱫᱚ ᱟᱹᱰᱤ ᱫᱩᱠ ᱨᱮᱭᱟᱜ᱾ ᱞᱤᱰᱟᱨ ᱠᱚ ᱥᱟᱱᱛᱟᱲ ᱨᱤᱯᱳᱨᱴᱟᱨ ᱠᱚ ᱥᱟᱶ ᱚᱠᱟ ᱚᱡᱮᱛᱮ ᱱᱚᱝᱠᱟᱱ ᱵᱮᱣᱦᱟᱨ ᱠᱚ ᱥᱚᱫᱚᱨ ᱮᱫᱟ, ᱚᱱᱟᱜᱮ ᱫᱤᱥᱚᱢ ᱦᱚᱲ ᱴᱷᱮᱱ ᱢᱟᱨᱟᱝ ᱠᱩᱠᱞᱤ ᱛᱟᱦᱮᱸᱭᱮᱱᱟ᱾ ᱵᱟᱫᱷᱟ ᱢᱟᱜᱟᱨ ᱵᱟ, ᱪᱮᱫ ᱵᱟᱠᱷᱨᱟ? ᱥᱟᱨᱱᱟ ᱫᱷᱚᱨᱚᱢ ᱠᱳᱰ ᱞᱮ ᱦᱟᱛᱟᱣ ᱮᱫᱟ᱾ ᱪᱮᱫ ᱵᱟᱠᱷᱨᱟ ᱯᱮ ᱦᱮᱡ ᱟᱠᱟᱱᱟ? ᱥᱟᱨᱱᱟ ᱫᱷᱚᱨᱚᱢ᱾ ᱟᱪᱪᱷᱟ, ᱴᱷᱤᱠ ᱟ, ᱱᱩᱠᱤᱱ ᱟᱭᱳ ᱛᱟᱹᱠᱤᱱ, ᱦᱮᱸ, ᱱᱩᱠᱤᱱ ᱠᱤᱱ ᱢᱮᱱᱮᱫ ᱱᱚᱛᱮ ᱨᱮᱫᱚ ᱵᱟᱝᱟ, ᱚᱠᱟ ᱥᱮᱫ? ᱟᱨ ᱪᱮᱫ ᱠᱷᱟᱨᱟᱯ ᱦᱩᱭᱱᱟ ᱠᱤ? ᱵᱟᱝᱟ, ᱟᱹᱵᱤᱱ ᱡᱟᱦᱟᱸ ᱞᱮᱠᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱟᱭᱳ᱾ ᱜᱚᱢᱠᱮ ᱛᱟᱹᱠᱤᱱ ᱢᱮᱱᱟᱜ ᱠᱤᱱᱟ, ᱡᱷᱩᱢᱟᱹ ᱡᱷᱩᱢᱟᱹ ᱥᱟᱶᱛᱮ ᱠᱮᱢᱨᱟᱢᱮᱱ ᱜᱚᱢᱠᱮ ᱛᱟᱹᱠᱤᱱ ᱥᱩᱨ ᱠᱚ ᱦᱤᱡᱩᱜᱼᱟ᱾ ᱱᱩᱠᱤᱱ ᱜᱚᱢᱠᱮ ᱛᱟᱹᱠᱤᱱ ᱥᱮᱨᱢᱟ ᱡᱟᱹᱲᱤ ᱱᱚᱣᱟ ᱞᱚᱭᱟᱨ PMJ ᱪᱷᱚᱠᱚ ᱨᱮ ᱛᱮᱦᱮᱧ ᱵᱷᱩᱵᱽᱱᱮᱥᱚᱨ ᱨᱮᱭᱟᱜ, ᱨᱟᱡᱽᱜᱟᱲ ᱵᱷᱩᱵᱽᱱᱮᱥᱚᱨ ᱨᱮᱭᱟᱜ ᱯᱮᱲᱟ, ᱛᱮᱦᱮᱧ ᱥᱟᱞᱠᱷᱟᱱ ᱢᱩᱨᱢᱩᱣᱟᱜ ᱫᱷᱟᱨᱚᱱᱟ ᱨᱮ ᱡᱟᱦᱟᱸ ᱟᱹᱞᱤᱧ ᱠᱚ ᱰᱷᱟᱠᱟ ᱰᱷᱩᱠᱩ ᱞᱮᱫ ᱞᱤᱧᱟ, ᱚᱱᱟ ᱠᱷᱟᱹᱛᱤᱨ ᱛᱮᱦᱮᱧ ᱠᱟᱯᱤᱴᱟᱞ ᱛᱷᱟᱱᱟ ᱵᱷᱩᱵᱽᱱᱮᱥᱚᱨ ᱨᱮ ᱢᱤᱫᱴᱟᱝ FIR ᱞᱤᱧ ᱮᱢ ᱟᱠᱟᱫᱼᱟ᱾ ᱧᱮᱞᱟᱵᱚ, ᱥᱟᱱᱛᱟᱲ ᱥᱟᱢᱵᱟᱫᱤᱠ ᱠᱚ ᱠᱟᱱᱟᱞᱤᱧ, ᱛᱮᱦᱮᱧ ᱚᱸᱰᱮ ᱠᱚ ᱚᱯᱚᱢᱟᱱ ᱟᱠᱟᱫ ᱞᱤᱧᱟ᱾ ᱟᱯᱮ ᱫᱚ ᱫᱚᱞᱟᱞ ᱠᱟᱱᱟ ᱯᱮ, ᱟᱯᱮ ᱫᱚ ᱦᱟᱺᱰᱤ ᱥᱟᱢᱵᱟᱫᱤᱠ ᱠᱚ, ᱟᱯᱮ ᱫᱚ ᱥᱮᱛᱟ ᱞᱮᱠᱟᱱ ᱦᱚᱲ, ᱨᱩᱴᱤ ᱪᱟᱯᱟᱫ ᱟᱯᱮ ᱠᱷᱟᱱ ᱫᱚ ᱟᱯᱮ ᱫᱚᱯᱮ ᱪᱩᱯᱚᱜᱼᱟ᱾ ᱚᱱᱠᱟ ᱤᱫᱤ ᱠᱟᱛᱮ ᱛᱮᱦᱮᱧ ᱞᱤᱧ ᱦᱮᱡ ᱞᱮᱱᱟ, FIR ᱞᱤᱧ ᱮᱢ ᱟᱠᱟᱫᱼᱟ ᱱᱚᱣᱟ ᱵᱷᱩᱵᱽᱱᱮᱥᱚᱨ ᱠᱟᱯᱤᱴᱟᱞ ᱛᱷᱟᱱᱟ ᱨᱮ ᱪᱟᱹᱢᱵᱨᱩ ᱜᱚᱢᱠᱮ ᱛᱟᱹᱠᱤᱱ᱾ ᱪᱟᱹᱢᱵᱨᱩ ᱜᱚᱢᱠᱮ, ᱪᱮᱫ ᱵᱤᱱ ᱢᱮᱱ ᱠᱚᱣᱟ ᱫᱤᱥᱚᱢ ᱦᱚᱲ ᱠᱚ, ᱞᱟᱹᱭ ᱟᱠᱚ? ᱡᱚᱦᱟᱨ ᱜᱮ ᱛᱟᱵᱚᱱ ᱫᱤᱥᱚᱢ ᱜᱚᱢᱠᱮ ᱠᱚ᱾ ᱡᱟᱦᱟᱸ ᱛᱮᱦᱮᱧ ᱡᱟᱦᱟᱸ ᱞᱮᱠᱟ ᱦᱩᱭ ᱟᱠᱟᱱᱟ ᱱᱚᱣᱟ ᱫᱷᱟᱨᱱᱟ ᱥᱛᱷᱚᱞ ᱨᱮ ᱴᱨᱟᱭᱤᱵᱽ ᱴᱤᱵᱷᱤ ᱯᱨᱚᱛᱤ ᱡᱮ ᱟᱠᱷᱮᱯ ᱠᱚ ᱮᱢ ᱟᱠᱟᱫ, ᱡᱮ ᱫᱷᱚᱠᱟ ᱫᱷᱚᱠᱤ ᱠᱚ ᱮᱢ ᱟᱠᱟᱫ, ᱟᱹᱞᱤᱧ ᱥᱟᱢᱱᱟ ᱨᱮ ᱛᱟᱦᱮᱸ ᱠᱟᱱᱟ ᱞᱤᱧ ᱩᱱ ᱡᱚᱦᱚᱜ᱾ ᱟᱫᱚ ᱱᱚᱝᱠᱟ ᱫᱚ ᱵᱟᱭ ᱜᱟᱱᱚᱜ ᱠᱟᱱᱟ, ᱱᱚᱣᱟ ᱫᱚ ᱟᱹᱰᱤ ᱜᱷᱳᱨ ᱚᱯᱚᱨᱟᱫᱷ ᱠᱟᱱᱟ᱾ ᱡᱮᱦᱮᱛᱩ ᱟᱵᱚᱨᱮᱱ ᱥᱟᱢᱵᱟᱫᱤᱠ ᱠᱚ ᱡᱟᱦᱟᱸ ᱢᱤᱫᱴᱟᱝ ᱨᱤᱯᱳᱨᱴ ᱠᱚ ᱠᱚᱠᱚᱭ ᱠᱟᱱᱟ, ᱚᱠᱟ ᱞᱟᱹᱜᱤᱫ, ᱚᱠᱟ ᱵᱟᱠᱷᱨᱟ, ᱪᱮᱫ ᱠᱷᱟᱹᱛᱤᱨ, ᱚᱱᱟ ᱠᱚ ᱠᱩᱞᱤ ᱜᱮᱭᱟ᱾ ᱠᱤᱱᱛᱩ ᱱᱚᱝᱠᱟᱱᱟᱜ ᱠᱩᱞᱤ ᱵᱮᱲᱟ ᱨᱮ ᱡᱩᱫᱤ ᱟᱵᱚᱨᱮᱱ ᱥᱚᱴᱷᱤᱠ ᱨᱤᱯᱳᱨᱴ ᱵᱟᱠᱚ ᱧᱟᱢᱟ ᱟᱨ ᱚᱱᱠᱟᱱ ᱱᱮᱛᱟ ᱟᱨ ᱡᱚᱱᱚᱥᱮᱵᱚᱠ ᱠᱚ ᱡᱮ ᱠᱚ ᱨᱤᱯᱳᱨᱴᱤᱝ ᱠᱚ ᱫᱷᱚᱠᱟ ᱠᱚᱣᱟ, ᱱᱚᱣᱟ ᱫᱚ ᱟᱵᱚᱣᱟᱜ ᱡᱮ ᱴᱨᱟᱭᱤᱵᱽ ᱴᱤᱵᱷᱤ ᱵᱟᱠᱷᱟᱱ ᱟᱵᱚᱣᱟᱜ ᱡᱮ ᱢᱤᱰᱤᱭᱟ ᱠᱷᱮᱛᱨᱮ ᱨᱮ ᱵᱚᱦᱩᱛ ᱫᱷᱚᱠᱟ ᱧᱟᱢᱚᱜ ᱠᱟᱱ ᱞᱮᱠᱟ ᱵᱩᱡᱷᱟᱹᱜ ᱠᱟᱱᱟ᱾ ᱚᱱᱟ ᱞᱟᱹᱜᱤᱫ ᱛᱮ ᱛᱮᱦᱮᱧ ᱱᱚᱰᱮ ᱛᱷᱟᱱᱟ ᱨᱮ ᱮᱢ ᱦᱩᱭᱩᱜ ᱠᱟᱱᱟ᱾ ᱧᱮᱞ ᱯᱮ ᱫᱤᱥᱚᱢ ᱯᱮᱲᱟ, ᱟᱯᱮ ᱡᱮ ᱡᱟᱦᱟᱱᱟᱜ ᱵᱤᱪᱟᱹᱨ ᱯᱮ ᱛᱟᱵᱚ, ᱢᱟ ᱡᱟᱦᱟᱸ ᱱᱚᱝᱠᱟ ᱨᱤᱯᱳᱨᱴᱤᱝ ᱪᱟᱹᱞᱩ ᱟᱠᱟᱱᱟ, ᱚᱠᱟ ᱨᱮᱠᱚ ᱫᱷᱚᱠᱟ ᱞᱮᱭᱟ, ᱫᱟᱞ ᱞᱮᱭᱟ ᱠᱚ, ᱮᱢᱟᱱ ᱞᱮᱭᱟ ᱠᱚ, ᱟᱯᱮ ᱜᱮ ᱱᱚᱣᱟ ᱥᱩᱵᱤᱪᱟᱨ ᱠᱚᱨᱟᱣ ᱯᱮ ᱛᱟᱵᱚ᱾ ᱥᱟᱞᱠᱷᱟᱱ ᱜᱚᱢᱠᱮ, ᱟᱹᱞᱤᱧ ᱫᱚ ᱵᱮᱥ ᱩᱫᱽᱫᱮᱥᱥᱚ ᱠᱟᱛᱮ ᱜᱮᱞᱤᱧ ᱠᱚᱨᱟᱣ ᱞᱮᱫᱮᱭᱟ, ᱢᱮᱱᱠᱷᱟᱱ ᱱᱚᱰᱮ ᱫᱩᱠ ᱵᱩᱡᱷᱟᱹᱜᱼᱟ, ᱡᱚᱛᱚ ᱦᱚᱲ ᱠᱚ ᱢᱮᱱᱮᱫᱼᱟ ᱫᱷᱚᱠᱟ, ᱨᱤᱯᱳᱨᱴ ᱵᱟᱹᱱᱩᱜ ᱟᱱᱟ᱾ ᱵᱚᱭᱦᱟ ᱠᱚ, ᱟᱹᱞᱤᱧ ᱫᱚ ᱟᱹᱞᱤᱧ ᱮᱠᱞᱟ ᱞᱤᱧ ᱦᱮᱡ ᱞᱮᱱ ᱛᱟᱦᱮᱸᱫ᱾ ᱚᱸᱰᱮ ᱫᱚ ᱟᱠᱚᱭᱤᱡ ᱥᱟᱞᱠᱷᱟᱱ ᱜᱚᱢᱠᱮ ᱛᱟᱠᱚᱭᱤᱡ ᱠᱚᱲᱟ ᱜᱮ ᱠᱮᱢᱨᱟ ᱞᱤᱧ ᱥᱟᱵ ᱦᱚᱪᱚ ᱞᱮᱫᱮ᱾ ᱡᱮᱛᱮ ᱵᱮᱲᱮ ᱫᱷᱚᱠᱟ ᱫᱷᱩᱠᱤ ᱟᱹᱞᱤᱧ ᱞᱤᱧ ᱡᱩᱠᱛᱤ ᱞᱮᱫ ᱛᱟᱦᱮᱸᱫ, ᱡᱩᱠᱛᱤ ᱢᱮᱱᱛᱮ ᱫᱚ ᱟᱨᱦᱚᱸ ᱞᱤᱧ ᱠᱩᱞᱤᱭᱮ ᱠᱟᱱ ᱛᱟᱦᱮᱸᱫ, ᱤᱱᱟᱹᱜ ᱛᱮᱫᱚ ᱚᱱᱟ ᱵᱷᱤᱰᱤᱭᱳ ᱫᱚᱠᱚ ᱚᱯᱷ ᱠᱮᱫᱼᱟ᱾ ᱚᱯᱷ ᱠᱮᱫ ᱠᱷᱟᱱ ᱠᱚ ᱠᱷᱟᱹᱞᱤ ᱟᱛᱨᱟ ᱜᱮ ᱧᱮᱞᱚᱜ ᱠᱟᱱᱟ ᱵᱷᱤᱰᱤᱭᱳ ᱫᱚ, ᱡᱟᱦᱟᱸ ᱯᱷᱩᱞ ᱜᱷᱚᱴᱚᱱᱟ ᱫᱚ ᱵᱟᱭ ᱧᱮᱞᱚᱜ ᱠᱟᱱᱟ᱾ ᱡᱮᱦᱮᱛᱩ ᱥᱟᱞᱠᱷᱟᱱ ᱢᱩᱨᱢᱩ ᱜᱚᱢᱠᱮ ᱛᱤᱠᱤᱱ ᱡᱚᱛᱚ ᱜᱮᱵᱚ ᱥᱟᱱᱟᱢ ᱵᱮᱥᱟᱜ ᱜᱮᱠᱤᱱ ᱠᱟᱹᱢᱤ ᱠᱟᱱᱟ, ᱵᱮᱥᱟᱜ ᱜᱮᱠᱤᱱ ᱠᱩᱞᱤᱭᱮᱫ ᱠᱤᱱ ᱛᱟᱦᱮᱸᱫ ᱞᱤᱧ᱾ ᱩᱱᱠᱤᱱᱟᱜ ᱚᱞᱜᱟ ᱩᱫᱽᱫᱮᱥᱥᱚ ᱦᱚᱴ ᱡᱟᱣ, ᱦᱚᱴ ᱡᱟᱣ ᱦᱤᱱᱫᱤ ᱛᱮᱠᱤᱱ ᱢᱮᱛᱟᱫ ᱞᱤᱧᱟ ᱵᱟᱨ ᱯᱮ ᱠᱚᱞ᱾ ᱛᱟᱨᱯᱚᱨᱮ ᱟᱯᱮ ᱫᱚᱞᱟᱞ ᱠᱟᱱᱟ ᱯᱮ, ᱟᱯᱮ ᱫᱚ ᱦᱟᱺᱰᱤ ᱧᱩ ᱥᱟᱢᱵᱟᱫᱤᱠ ᱠᱚ, ᱱᱚᱝᱠᱟ ᱠᱤᱱ ᱢᱮᱛᱟᱫ ᱞᱤᱧᱟ᱾ ᱴᱷᱤᱠ ᱜᱮᱭᱟ ᱜᱚᱢᱠᱮ ᱠᱚ, ᱱᱚᱣᱟ ᱵᱷᱤᱰᱤᱭᱳ ᱠᱷᱚᱱ ᱡᱟᱦᱟᱸ ᱜᱮ ᱟᱯᱮ ᱯᱮ ᱵᱩᱡᱷᱟᱹᱣᱟ, ᱟᱯᱮᱭᱟᱜ ᱥᱚᱦᱚᱡᱳᱜᱽ ᱛᱟᱦᱮᱱᱟ, ᱞᱤᱧ ᱠᱷᱚᱡᱚᱜ ᱠᱟᱱᱟ᱾ ᱟᱨ ᱵᱟᱠᱷᱟᱱ ᱫᱚ ᱟᱹᱞᱤᱧ ᱠᱷᱚᱱ ᱱᱤᱭᱟᱹ ᱯᱚᱨᱮ ᱯᱚᱨᱚ ᱯᱤᱲᱦᱤ ᱫᱚ ᱟᱫᱚ ᱥᱟᱢᱵᱟᱫᱤᱠ ᱠᱚ ᱛᱤᱥ ᱦᱚᱸ ᱵᱟᱠᱚ ᱡᱟᱱᱟᱢᱚᱜᱼᱟ᱾ ᱡᱚᱛᱚ ᱦᱚᱲ ᱵᱚᱛᱚᱨ ᱛᱮᱠᱚ ᱩᱠᱩ ᱪᱟᱵᱟᱜᱼᱟ ᱟᱨ ᱥᱟᱢᱵᱟᱫᱤᱠ ᱠᱚ ᱥᱟᱱᱛᱟᱲ ᱨᱤᱯᱳᱨᱴᱤᱝ ᱜᱮ ᱵᱟᱠᱚ ᱠᱚᱨᱟᱣᱟ᱾ ᱚᱱᱟ ᱫᱚ ᱟᱹᱞᱤᱧᱟᱜ ᱵᱤᱥᱥᱟᱥ, ᱟᱯᱮ ᱠᱚᱣᱟᱜ ᱥᱚᱦᱚᱡᱳᱜᱽ ᱡᱩᱫᱤ ᱵᱟᱝ ᱛᱟᱦᱮᱱ ᱠᱷᱟᱱ᱾ ᱡᱚᱦᱟᱨ ᱜᱮ᱾